ᱛᱟᱞᱟ ᱨᱮᱯᱮ ᱫᱮᱠᱷᱟᱣᱟ ᱟᱨ ᱛᱟᱨᱟᱭ ᱨᱤᱱ ᱵᱷᱳᱴᱟᱨ ᱵᱚᱱ ᱦᱩᱭᱩᱜ ᱢᱟ᱾ ᱪᱮᱦᱨᱟ ᱫᱷᱟᱨᱟ ᱮᱱᱮᱡ ᱯᱮ, ᱪᱮᱦᱨᱟ ᱫᱷᱟᱨᱟ ᱰᱟᱸᱰᱟ ᱦᱤᱞᱟᱹᱣ ᱯᱮ ᱟᱨ ᱪᱮᱦᱨᱟ ᱫᱷᱟᱨᱟ ᱵᱚᱦᱚᱜ ᱠᱚᱯᱮ ᱦᱤᱞᱟᱹᱣᱟ᱾ ᱪᱤᱠᱟᱹᱛᱮ ᱱᱚᱣᱟ ᱫᱚ ᱟᱯᱮ ᱟᱹᱰᱤ ᱯᱮᱭᱟ ᱡᱟᱦᱟᱸ ᱧᱩᱛᱩᱢ ᱞᱮ ᱠᱤᱪᱷᱩ ᱜᱷᱟᱹᱲᱤᱡ ᱯᱚᱨᱮ ᱠᱷᱟᱱ ᱞᱮ ᱩᱪᱷᱱᱟᱹᱣ ᱞᱟᱹᱜᱤᱫ ᱱᱟ᱾ ᱠᱷᱩᱞᱟᱹᱣ ᱫᱟᱲᱮᱭᱟᱜ ᱢᱟᱭ᱾ ᱞᱚᱠ ᱡᱟᱦᱟᱸ ᱞᱟᱜᱟᱣ ᱠᱟᱱᱟ ᱢᱳᱵᱟᱭᱤᱞ ᱨᱮ, ᱚᱱᱟ ᱫᱚ ᱵᱮᱡᱟᱨ ᱜᱮ ᱚᱪᱚᱜ ᱦᱩᱭᱩᱜᱼᱟ᱾ ᱡᱟᱦᱟᱸᱭ ᱵᱚᱭᱦᱟ ᱠᱤ ᱢᱤᱥᱤ ᱢᱳᱵᱟᱭᱤᱞ ᱟᱫ ᱟᱠᱟᱱᱟ, ᱩᱱᱠᱩ ᱴᱷᱮᱱ ᱟᱨᱫᱟᱥ, ᱟᱹᱵᱤᱱ ᱦᱮᱡ ᱠᱟᱛᱮ ᱦᱤᱡᱩᱜ ᱵᱤᱱ ᱟᱨ ᱠᱚᱢᱤᱴᱤ ᱴᱷᱮᱱ ᱵᱟᱨ ᱵᱤᱱ᱾ ᱟᱨ ᱡᱟᱦᱟᱸ ᱞᱚᱠ ᱞᱟᱜᱟᱣ ᱠᱟᱱᱟ, ᱚᱱᱟ ᱫᱚ ᱵᱮᱡᱟᱨ ᱨᱮ ᱚᱪᱚᱜ ᱠᱟᱛᱮ ᱜᱮ ᱟᱹᱵᱤᱱ ᱞᱟᱜᱟᱣ ᱵᱤᱱ᱾ ᱛᱤ ᱵᱤᱱ ᱛᱩᱞᱟ᱾ ᱡᱟᱦᱟᱸᱭ ᱵᱚᱭᱦᱟ ᱠᱤ ᱵᱟᱝ ᱢᱤᱥᱤᱭᱟᱜ ᱯᱷᱳᱱ ᱟᱫ ᱟᱠᱟᱱᱟ, ᱮᱱᱠᱷᱟᱱ ᱠᱚᱢᱤᱴᱤ ᱠᱚᱲᱟ ᱠᱚ ᱧᱟᱢ ᱟᱠᱟᱫᱼᱟ, ᱟᱯᱮ ᱦᱮᱡ ᱠᱟᱛᱮ ᱯᱮ ᱤᱫᱤ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱱᱤᱛᱚᱜ ᱫᱚ ᱥᱟᱱᱟᱢ ᱫᱚᱨᱥᱚᱠ ᱠᱚ ᱴᱷᱮᱱ ᱟᱯᱮ ᱯᱮ ᱯᱚᱨᱤᱪᱚᱭ ᱯᱮ ᱮᱢᱚᱜᱼᱟ᱾